ᱚᱠᱟ ᱫᱚᱢ ᱵᱟᱜᱟᱣ ᱞᱮᱱᱟ? ᱦᱟᱯᱮ, ᱦᱟᱯᱮ, ᱯᱤᱪᱷᱮᱭᱮᱫ ᱢᱮᱭᱟ ᱠᱚ᱾ ᱞᱟᱞᱜᱚᱲ ᱵᱨᱤᱡᱽ ᱨᱮ ᱢᱮᱱᱟᱜ ᱞᱤᱧᱟ, ᱦᱮᱸ ᱥᱮ᱾ ᱡᱚᱦᱟᱨ ᱜᱮ ᱥᱟᱱᱟᱢ ᱠᱚᱜᱮ, ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱦᱟᱸᱜ ᱥᱟᱱᱟᱢ ᱠᱚᱜᱮ ᱥᱟᱹᱜᱩᱱ ᱫᱟᱨᱟᱢ ᱦᱩᱭᱩᱜ ᱠᱟᱱᱟ, ᱦᱮᱸ ᱥᱮ᱾ ᱟᱨ ᱪᱮᱫᱟᱜ ᱥᱮ ᱦᱚᱞᱟ ᱢᱟᱫᱷᱮᱨ ᱠᱷᱚᱱ ᱢᱟᱱᱮ ᱟᱞᱮ ᱥᱮᱫ ᱫᱚ ᱢᱚᱴᱟᱢᱩᱴᱤ ᱫᱟᱜ ᱮᱫᱟᱭ ᱵᱷᱟᱜᱮ ᱜᱮ, ᱦᱮᱸ ᱥᱮ, ᱟᱨ ᱟᱹᱰᱤ ᱡᱟᱹᱥᱛᱤ ᱧᱚᱜ ᱜᱮ ᱫᱟᱜ ᱮᱫᱟᱭ᱾ ᱟᱫᱚ ᱛᱚᱸᱵᱟ ᱫᱚ ᱵᱟᱝ ᱛᱚᱸᱵᱟᱜ ᱠᱟᱱᱟ ᱵᱟᱹᱫᱽ ᱵᱟᱹᱭᱦᱟᱹᱲ ᱠᱚᱨᱮ ᱫᱚ, ᱦᱮᱸ ᱥᱮ᱾ ᱟᱨ ᱱᱚᱜᱼᱚᱭ ᱱᱤᱛᱚᱜ ᱫᱚ ᱤᱥᱤᱱᱚᱜ ᱠᱟᱱ ᱛᱟᱞᱮᱭᱟ, ᱚᱱᱟᱜᱮ ᱥᱟᱰᱮ ᱠᱟᱱᱟ, ᱥᱮ ᱯᱨᱮᱥᱟᱨ ᱨᱮ ᱤᱥᱤᱱᱚᱜ ᱠᱟᱱᱟ ᱛᱚ᱾ ᱱᱚᱣᱟ ᱡᱟᱦᱟᱸ ᱯᱮ ᱧᱮᱞ ᱮᱫᱟ ᱥᱮ, ᱱᱚᱜᱼᱚ ᱱᱟ ᱫᱚ ᱦᱟᱸᱜ ᱪᱮᱫ ᱠᱟᱱᱟ ᱞᱟᱹᱭ ᱯᱮᱥᱮ? ᱱᱚᱣᱟ ᱫᱚ ᱠᱤᱛᱟᱹ, ᱟᱞᱮ ᱥᱮᱫ ᱫᱚ ᱠᱤᱛᱟᱹ ᱜᱮᱞᱮ ᱞᱟᱹᱭᱟ, ᱦᱮᱸ ᱥᱮ᱾ ᱱᱚᱣᱟ ᱫᱚ ᱠᱷᱤᱡᱩᱨ ᱨᱮᱱᱟᱜ ᱠᱤᱛᱟᱹ ᱠᱟᱱᱟ ᱦᱟᱸᱜ᱾ ᱱᱚᱣᱟ ᱠᱤᱛᱟᱹ ᱛᱮᱫᱚ ᱟᱹᱰᱤ ᱱᱟᱱᱟ ᱨᱚᱠᱚᱢ ᱡᱤᱱᱤᱥ ᱵᱮᱱᱟᱜ ᱠᱟᱱᱟ ᱦᱟᱸᱜ, ᱵᱮᱱᱟᱣ ᱫᱟᱞᱮ ᱦᱟᱸᱜ᱾ ᱯᱟᱹᱴᱭᱟᱹ ᱦᱚᱸ ᱵᱮᱱᱟᱜ ᱠᱟᱱᱟ, ᱯᱞᱟᱥ ᱚᱱᱠᱟ ᱢᱟᱫᱩᱨ ᱠᱚ ᱵᱮᱱᱟᱜ ᱠᱟᱱᱟ᱾ ᱯᱮ ᱧᱮᱞ ᱮᱫᱟ ᱛᱮᱦᱮᱧᱟᱜ ᱟᱵᱚᱦᱟᱣᱟᱴᱟᱜ ᱪᱮᱫ ᱞᱮᱠᱟ ᱢᱮᱱᱟᱜ ᱟᱠᱟᱫᱟ᱾ ᱛᱮᱦᱮᱧ ᱦᱚᱸ ᱫᱩᱨᱜᱩᱢ ᱫᱩᱨᱜᱩᱢ ᱜᱮ ᱵᱩᱡᱷᱟᱹᱜ ᱠᱟᱱᱟ, ᱦᱚᱭᱛᱳ ᱫᱟᱜ ᱦᱤᱡᱩᱜᱼᱟ, ᱦᱮᱸ ᱥᱮ᱾ ᱟᱨ ᱛᱮᱦᱮᱧ ᱫᱚ ᱦᱟᱸᱜ ᱞᱟᱞᱜᱚᱲ ᱥᱮᱫ ᱪᱟᱞᱟᱣ ᱦᱩᱭᱩᱜ ᱞᱟᱹᱜᱤᱫᱼᱟ, ᱦᱮᱸ ᱥᱮ᱾ ᱠᱤᱪᱷᱩ ᱨᱮᱥᱚᱱ ᱠᱟᱨᱰ, ᱠᱤᱪᱷᱩ ᱥᱚᱝᱥᱳᱫᱷᱚᱱ ᱦᱟᱸᱜ ᱪᱟᱞᱟᱣ ᱦᱩᱭᱩᱜ ᱞᱟᱹᱜᱤᱫᱼᱟ᱾ ᱟᱨ ᱪᱟᱞᱟᱜ ᱟᱵᱚᱱ ᱦᱟᱸᱜ᱾ ᱟᱨ ᱠᱟᱹᱴᱤᱡ ᱰᱤᱥᱴᱟᱵᱽ ᱢᱮᱱᱟᱜ ᱟᱠᱟᱫᱟ, ᱢᱟᱱᱮ ᱰᱤᱥᱴᱟᱵᱽ ᱵᱚᱞᱛᱮ ᱟᱹᱰᱤ ᱰᱮᱧᱡᱟᱨ ᱰᱤᱥᱴᱟᱵᱽ ᱜᱮ᱾ ᱚᱠᱟ ᱫᱚᱢ ᱵᱟᱜᱟᱣ ᱞᱮᱱᱟ? ᱦᱟᱯᱮ, ᱦᱟᱯᱮ, ᱯᱤᱪᱷᱮᱭᱮᱫ ᱢᱮᱭᱟ ᱠᱚ᱾ ᱞᱟᱹᱭᱫᱟᱹᱧ ᱨᱮᱥᱚᱱ ᱠᱟᱨᱰ ᱴᱷᱤᱠᱮᱢ ᱪᱟᱞᱟᱜ ᱞᱟᱹᱜᱤᱫ ᱫᱚ? ᱟᱨ ᱱᱤᱛᱚᱜ ᱟᱹᱣᱨᱤ ᱛᱮᱭᱟᱨᱚᱜᱼᱟ? ᱛᱮᱭᱟᱨᱚᱜ ᱞᱟᱹᱜᱤᱫ ᱜᱮ᱾ ᱟᱨ ᱨᱮᱥᱚᱱ ᱠᱟᱨᱰ ᱵᱟᱹᱦᱩᱣᱟᱜ ᱜᱮ ᱦᱟᱸᱜ ᱰᱤᱥᱴᱟᱵᱽ ᱢᱮᱱᱟᱜ ᱟᱠᱟᱫ ᱛᱟᱭᱟ, ᱦᱮᱸ ᱥᱮ, ᱤᱧᱟᱹᱜ ᱫᱚ ᱵᱟᱝ᱾ ᱤᱧᱟᱹᱜ ᱫᱚ ᱡᱷᱚᱛᱚ ᱪᱟᱸᱜᱟ ᱜᱮ ᱛᱤᱧᱟ, ᱦᱮᱸ ᱥᱮ᱾ ᱩᱛᱩ ᱫᱚ ᱟᱹᱣᱨᱤ ᱤᱥᱤᱱᱚᱜᱼᱟ ᱥᱮ ᱪᱮᱫ? ᱟᱹᱣᱨᱤᱭᱟ᱾ ᱪᱮᱫ ᱩᱛᱩ ᱠᱟᱫᱟᱢ? ᱟᱲᱟᱜ ᱵᱷᱟᱹᱡᱤ᱾ ᱟᱲᱟᱜ ᱵᱷᱟᱹᱡᱤ᱾ ᱪᱮᱫ ᱟᱲᱟᱜ? ᱠᱩᱞᱢᱤ ᱥᱟᱠ᱾ ᱠᱩᱞᱢᱤ ᱥᱟᱠ᱾ ᱱᱚᱜᱼᱚᱭ ᱱᱚᱝᱠᱟ ᱞᱮ ᱵᱮᱱᱟᱣ ᱮᱫᱟ᱾ ᱮᱠᱫᱚᱢ ᱯᱷᱨᱤ ᱡᱚᱱᱚᱜ, ᱠᱳᱱᱳ ᱠᱤᱨᱤᱧ ᱢᱤᱨᱤᱧ ᱵᱟᱝ ᱦᱩᱭᱩᱜ ᱛᱟᱯᱮᱭᱟ᱾ ᱟᱨ ᱱᱟᱨᱠᱳᱞ ᱡᱚᱱᱚᱜ ᱠᱷᱚᱱ ᱫᱚ ᱥᱮ ᱟᱹᱰᱤ ᱪᱮᱦᱨᱟ ᱜᱮ ᱡᱚᱜᱚᱜᱼᱟ, ᱦᱮᱸ ᱥᱮ? ᱡᱚᱜᱚᱜᱼᱟ ᱥᱮ ᱵᱟᱝ ᱞᱟᱹᱭ ᱢᱮ? ᱟᱹᱰᱤ ᱪᱮᱦᱨᱟ ᱥᱮ? ᱧᱮᱞᱟᱢ ᱪᱮᱫ ᱞᱮᱠᱟ ᱵᱮᱱᱟᱣ ᱠᱟᱱᱟ᱾ ᱡᱩᱛ ᱜᱮ ᱵᱮᱱᱟᱣ ᱠᱟᱱᱟ ᱥᱮ? ᱠᱩᱥᱤᱭᱟᱜ ᱠᱟᱱᱟᱢ? ᱪᱮᱫᱟᱜ ᱵᱟᱝ? ᱞᱟᱞᱜᱚᱲ ᱵᱨᱤᱡᱽ ᱨᱮ ᱢᱮᱱᱟᱜ ᱞᱤᱧᱟ, ᱦᱮᱸ ᱥᱮ᱾ ᱟᱫᱷᱟᱨ ᱠᱟᱨᱰ ᱵᱮᱱᱟᱣ ᱪᱟᱞᱟᱣ ᱦᱩᱭᱩᱜ ᱠᱟᱱᱟ᱾ ᱟᱫᱷᱟᱨ ᱠᱟᱨᱰ ᱫᱚ ᱵᱟᱝ, ᱟᱨᱠᱤ ᱨᱮᱥᱚᱱ ᱠᱟᱨᱰ ᱵᱮᱱᱟᱣ ᱥᱚᱝᱥᱳᱫᱷᱚᱱ ᱪᱟᱞᱟᱣ ᱦᱩᱭᱩᱜ ᱠᱟᱱᱟ ᱵᱟᱹᱦᱩᱣᱟᱜ, ᱦᱮᱸ ᱥᱮ᱾ ᱟᱨ ᱱᱚᱛᱮ ᱨᱮᱯᱮ ᱧᱮᱞᱮᱫ ᱜᱮᱭᱟ ᱥᱮ ᱱᱟᱹᱭ, ᱱᱚᱜᱼᱚᱭ ᱞᱟᱞᱜᱚᱲ ᱱᱟᱹᱭ᱾ ᱚᱱᱟ ᱫᱟᱜ ᱠᱚ ᱥᱮᱨᱚᱠᱚᱢ ᱵᱟᱹᱱᱩᱜ ᱟᱠᱟᱫᱟ, ᱧᱮᱞᱮᱫ ᱜᱮᱭᱟ ᱛᱚ᱾ ᱟᱨ ᱦᱚᱸᱜᱼᱚ ᱱᱚᱛᱮ ᱵᱚᱱ ᱪᱟᱞᱟᱜᱼᱟ, ᱱᱚᱛᱮ ᱫᱚ ᱞᱟᱞᱜᱚᱲ ᱠᱟᱱᱟ ᱥᱮ᱾ ᱟᱨ ᱱᱚᱛᱮ ᱠᱷᱚᱱ ᱞᱤᱧ ᱦᱮᱡ ᱟᱠᱟᱱᱟ ᱦᱟᱸᱜ᱾ ᱟᱪᱪᱷᱟ, ᱱᱚᱰᱮ ᱡᱟᱭᱜᱟᱴᱟᱜ ᱞᱟᱹᱭᱟᱜ ᱢᱮ, ᱪᱮᱫ ᱞᱮᱠᱟᱢ ᱵᱩᱡᱷᱟᱹᱣ ᱮᱫᱟ? ᱵᱷᱟᱜᱮ ᱜᱮ᱾ ᱵᱷᱟᱜᱮ ᱜᱮ? ᱦᱮᱸ᱾ ᱮᱞᱵᱟᱢ ᱥᱩᱴᱤᱝ ᱠᱚ ᱛᱟᱜᱽᱲᱟ ᱜᱟᱱᱚᱜᱼᱟ ᱥᱮ? ᱢᱤᱫᱴᱮᱱ ᱱᱚᱰᱮ ᱦᱤᱡᱩᱜ ᱦᱩᱭᱩᱜᱼᱟ ᱥᱮ? ᱦᱮᱡ ᱦᱩᱭᱩᱜᱼᱟ᱾ ᱵᱟᱢ ᱧᱮᱞᱚᱜ ᱠᱟᱱᱟ? ᱫᱚᱢᱮ ᱡᱷᱟᱯᱥᱟ ᱜᱮ ᱧᱮᱞᱚᱜ ᱠᱟᱱᱟ ᱥᱮ? ᱟᱨ ᱜᱟᱛᱮ ᱠᱚ, ᱱᱤᱛᱚᱜ ᱞᱟᱞᱜᱚᱲ ᱵᱞᱚᱠ ᱞᱤᱧ ᱥᱮᱴᱮᱨ ᱠᱮᱜᱼᱟ᱾ ᱟᱨ ᱜᱟᱛᱮ ᱠᱚ, ᱫᱩᱲᱩᱵ ᱠᱟᱱ ᱜᱮᱭᱟᱞᱤᱧ, ᱦᱮᱸ ᱥᱮ, ᱞᱟᱭᱤᱱ ᱨᱮ ᱢᱮᱱᱟᱜ ᱞᱤᱧ ᱜᱮᱭᱟ, ᱮᱠᱷᱚᱱ ᱟᱹᱣᱨᱤ ᱠᱚ ᱡᱷᱤᱡᱟ, ᱦᱮᱸ ᱥᱮ᱾ ᱛᱮᱦᱮᱧ ᱢᱟᱱᱮ 11ᱴᱟ ᱵᱟᱡᱟᱣ ᱦᱤᱡᱩᱜ ᱠᱟᱱᱟ, ᱦᱮᱸ ᱥᱮ᱾ ᱟᱨ ᱫᱮᱠᱷᱤ, ᱢᱟᱱᱮ ᱛᱮᱦᱮᱧ ᱫᱚ ᱥᱮᱛᱟᱜ ᱧᱤᱫᱟᱹ ᱠᱷᱚᱱ ᱜᱮ ᱫᱟᱜ ᱫᱟᱭ ᱛᱚ, ᱚᱱᱟ ᱪᱮᱫ ᱥᱮ ᱚᱯᱷᱤᱥ᱾ ᱟᱹᱣᱨᱤ ᱠᱚ ᱦᱤᱡᱩᱜᱼᱟ᱾ ᱟᱨ ᱦᱚᱞᱟ ᱨᱮ ᱯᱷᱳᱱ ᱠᱟᱛᱮ ᱵᱟᱲᱟᱭ ᱦᱚᱪᱚ ᱟᱠᱟᱫ ᱞᱤᱧᱟᱹ, ᱞᱟᱹᱭᱫᱟ ᱛᱮᱦᱮᱧ ᱦᱤᱡᱩᱜ ᱵᱤᱱ ᱦᱟᱸᱜ, ᱵᱟᱹᱦᱩᱣᱟᱜ ᱚᱱᱟ ᱡᱟᱦᱟᱸ ᱨᱮᱥᱚᱱ ᱠᱟᱨᱰ ᱴᱟᱜ ᱞᱤᱝᱠ ᱦᱩᱭᱩᱜᱼᱟ ᱞᱟᱹᱭ ᱫᱟᱠᱚ, ᱦᱮᱸ ᱥᱮ᱾ ᱟᱨ ᱱᱚᱰᱮ ᱵᱟᱹᱦᱩ ᱞᱟᱭᱤᱱ ᱟᱠᱟᱱᱟᱭ, ᱪᱮᱫᱟᱜ ᱥᱮ ᱟᱭᱟᱜ ᱨᱮᱥᱚᱱ ᱠᱟᱨᱰ ᱴᱟᱜ ᱧᱩᱛᱩᱢ ᱥᱚᱝᱥᱳᱫᱷᱚᱱ ᱦᱩᱭᱩᱜ ᱠᱟᱱ ᱛᱟᱭᱟ, ᱪᱮᱫᱟᱜ ᱥᱮ ᱧᱩᱛᱩᱢ ᱵᱷᱩᱞ ᱢᱮᱱᱟᱜ ᱛᱟᱭᱟ᱾ ᱟᱨ ᱚᱱᱟᱜᱮ ᱥᱚᱝᱥᱳᱫᱷᱚᱱ ᱵᱟᱝ ᱦᱩᱭᱩᱜ ᱠᱟᱱ ᱠᱷᱟᱹᱛᱤᱨ ᱟᱹᱞᱤᱧ ᱱᱚᱰᱮ ᱞᱟᱞᱜᱚᱲ ᱵᱞᱚᱠ ᱞᱤᱧ ᱦᱮᱡ ᱟᱠᱟᱱᱟ ᱱᱚᱰᱮ ᱥᱚᱝᱥᱳᱫᱷᱚᱱ ᱞᱟᱹᱜᱤᱫ᱾ ᱵᱟᱵᱟ ᱞᱟᱹᱜᱤᱫ ᱞᱟᱹᱰᱩ ᱦᱟᱛᱟᱣ ᱦᱩᱭ ᱟᱠᱟᱱᱟ, ᱛᱚ ᱚᱱᱟ ᱜᱮᱞᱤᱧ ᱵᱟᱭᱮᱫᱟ ᱦᱟᱸᱜ᱾ ᱟᱨ ᱨᱚᱥᱚᱜᱳᱞᱞᱟ ᱯᱟᱣᱨᱩᱴᱤ ᱞᱤᱧ ᱦᱟᱛᱟᱣ ᱠᱟᱜᱼᱟ᱾ ᱵᱮᱥ ᱪᱮᱦᱨᱟ ᱵᱟᱭ ᱢᱮ, ᱵᱟᱠᱷᱟᱱ ᱫᱚ᱾ ᱪᱮᱫ ᱥᱳᱱᱟ? ᱪᱮᱫ? ᱞᱟᱹᱰᱩ ᱫᱮᱱ᱾ ᱚᱲᱟᱜ ᱞᱮ ᱥᱮᱴᱮᱨ ᱠᱟᱫᱟ, ᱚᱲᱟᱜ ᱞᱮ ᱥᱮᱴᱮᱨ ᱠᱟᱫᱟ᱾ ᱦᱩᱰᱤᱧ ᱵᱟᱵᱟ ᱞᱟᱹᱭ ᱞᱮᱫᱟ ᱨᱚᱥᱚᱜᱳᱞᱞᱟ ᱞᱟᱹᱰᱩ, ᱚᱱᱟ ᱞᱮ ᱟᱹᱜᱩ ᱠᱟᱫᱟ᱾ ᱟᱨ ᱦᱩᱸ, ᱦᱩᱸ, ᱵᱷᱩᱞᱤ, ᱵᱷᱩᱞᱤ, ᱮ ᱵᱷᱩᱞᱤ, ᱟᱢ ᱫᱚ ᱪᱮᱫ ᱮᱢ ᱡᱚᱢᱟ? ᱥᱳᱱᱟ, ᱱᱩᱭ ᱦᱚᱸ ᱥᱳᱱᱟ, ᱵᱷᱩᱞᱤ ᱦᱚᱸ ᱥᱳᱱᱟ᱾ ᱮ ᱵᱷᱩᱞᱤ, ᱟᱢ ᱦᱚᱸ ᱞᱟᱹᱰᱩᱢ ᱡᱚᱢ ᱞᱟᱹᱜᱤᱫᱼᱟ? ᱦᱮᱸ, ᱞᱟᱹᱰᱩ ᱵᱟᱹᱧ ᱟᱹᱜᱩ ᱟᱠᱟᱫ ᱫᱚ ᱥᱳᱱᱟ᱾ ᱫᱮᱠᱷᱤ ᱪᱮᱫ ᱠᱚᱞᱮ ᱟᱹᱜᱩ ᱟᱠᱟᱫᱟ ᱦᱩᱰᱤᱧ ᱵᱟᱵᱟ ᱞᱟᱹᱜᱤᱫ ᱟᱨ ᱱᱩᱭ ᱵᱷᱩᱞᱤ ᱞᱟᱹᱜᱤᱫ᱾ ᱮ ᱫᱮᱠᱷᱳ ᱯᱟᱣᱨᱩᱴᱤ, ᱞᱟᱹᱭ ᱞᱮᱫᱟᱢ ᱥᱮ ᱵᱟᱵᱟ? ᱟᱭ᱾ ᱟᱨ ᱱᱚᱜᱼᱚᱭ ᱨᱚᱥᱚᱜᱳᱞᱞᱟ, ᱨᱚᱥᱚᱜᱳᱞᱞᱟ ᱯᱟᱣᱨᱩᱴᱤ᱾ ᱵᱤᱱᱟᱭ ᱵᱟᱵᱟᱭ ᱦᱟᱹᱴᱤᱧᱟᱭ ᱢᱮ, ᱦᱮᱸ? ᱟᱨ ᱢᱩᱴᱚᱢ ᱫᱤᱫᱤ, ᱦᱮᱸ? ᱦᱮᱸ? ᱦᱟᱹᱴᱤᱧᱟᱢ ᱥᱮ ᱥᱳᱱᱟ? ᱟᱨ ᱡᱟᱹᱯᱤᱫ ᱞᱮᱫᱟᱢ? ᱵᱟᱵᱟ ᱵᱟᱝ ᱪᱟᱞᱟᱜ᱾ ᱡᱟᱹᱯᱤᱫ ᱞᱮᱫᱟᱢ? ᱵᱟᱝ, ᱵᱟᱵᱟ ᱵᱟᱝ ᱪᱟᱞᱟᱜ᱾